ᱦᱮᱞᱳ ᱜᱟᱭᱤᱥ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱡᱚᱛᱚ ᱦᱚᱲ ᱜᱮ ᱢᱚᱡᱽ ᱢᱮᱱᱟᱜ ᱯᱮᱭᱟ᱾ ᱧᱮᱞ ᱯᱮ, ᱟᱞᱮ ᱥᱮᱱᱟᱜ ᱯᱟᱴᱟ ᱜᱚᱰᱟ, ᱫᱤᱭᱮ ᱯᱟᱴᱟ ᱜᱮᱫ ᱞᱮ ᱪᱟᱞᱟᱜ ᱠᱟᱱᱟ᱾ ᱫᱤᱭᱮ ᱟᱞᱮ ᱨᱮᱱ ᱦᱚᱲ ᱫᱚ ᱞᱟᱦᱟ ᱨᱮᱠᱚ ᱥᱮᱱ ᱠᱟᱱᱟ, ᱟᱨ ᱤᱧ ᱫᱚ ᱱᱤᱛᱚᱜ ᱤᱧ ᱪᱟᱞᱟᱜ ᱠᱟᱱᱟ, ᱫᱟᱠᱟ ᱠᱚᱧ ᱤᱫᱤᱭᱮᱫᱟ᱾ ᱟᱨ ᱧᱮᱞ ᱫᱟᱲᱮᱭᱟᱜ ᱠᱟᱱᱟ ᱯᱮ, ᱱᱤᱭᱟᱹ ᱫᱚ ᱟᱞᱮ ᱥᱮᱱᱟᱜ ᱵᱨᱤᱡᱽ ᱠᱟᱱᱟ᱾ ᱚᱱᱟ ᱵᱨᱤᱡᱽ ᱤᱱᱟᱹ ᱟᱲᱮ ᱟᱲᱮ ᱛᱮ ᱯᱟᱴᱟ ᱠᱚ ᱡᱟᱣᱟ ᱵᱟᱲᱟ ᱠᱟᱫᱟ, ᱫᱟᱜ ᱰᱚᱵᱷᱟᱜ ᱵᱟᱲᱟ ᱠᱟᱱᱟ ᱥᱚᱲᱚᱠ ᱞᱟᱛᱟᱨ ᱛᱮ᱾ ᱢᱟᱱᱮ, ᱧᱮᱞ ᱫᱟᱲᱮᱭᱟᱜ ᱠᱟᱱᱟ ᱯᱮ, ᱱᱚᱝᱠᱟᱱᱟᱜ ᱟᱞᱮ ᱥᱮᱱᱟᱜ ᱡᱟᱭᱜᱟ ᱫᱚ᱾ ᱦᱟᱱᱮ ᱦᱟᱸᱰᱮ ᱢᱤᱫ ᱦᱚᱲ ᱞᱟᱦᱟ ᱠᱟᱱ ᱛᱟᱞᱮᱭᱟᱭ, ᱟᱨ ᱚᱱᱟ ᱦᱟᱱᱛᱮ ᱪᱟᱞᱟᱜ ᱦᱩᱭᱩᱜᱼᱟ ᱯᱟᱴᱟ ᱜᱮᱫ ᱫᱚ, ᱟᱨ ᱤᱧ ᱫᱚ ᱰᱟᱦᱟᱨ ᱨᱮ ᱢᱤᱱᱟᱹᱧᱟ ᱥᱚᱲᱚᱠ ᱨᱮ᱾ ᱟᱨ ᱤᱧ ᱛᱮ